ᱪᱮᱫ ᱯᱮ ᱪᱤᱠᱟᱹᱭᱮᱫᱼᱟ? ᱱᱚᱜᱼᱚᱭ ᱫᱩᱲᱩᱵ ᱠᱟᱛᱮ ᱪᱮᱫ ᱵᱤᱱ ᱪᱤᱠᱟᱹᱭᱮᱫᱼᱟ? ᱦᱮᱸ? ᱱᱚᱝᱠᱟ ᱜᱮ? ᱪᱮᱛᱟ ᱠᱚ ᱞᱟᱹᱭᱟ, ᱱᱚᱣᱟ ᱢᱟ ᱵᱤᱱ ᱰᱷᱟᱝᱠᱚᱲᱮᱜᱼᱟ ᱥᱮ ᱪᱮᱫ? ᱰᱷᱟᱝᱠᱚᱲ ᱟᱸᱡᱚᱢ ᱛᱮ ᱯᱩᱨᱟᱹ ᱦᱟᱹᱱᱤ ᱫᱚᱭ ᱞᱟᱸᱫᱟ ᱩᱛᱟᱹᱨ ᱠᱮᱫ, ᱢᱟᱱᱮ ᱯᱩᱨᱟᱹ ᱪᱷᱩᱨ ᱩᱛᱟᱹᱨ ᱮᱱᱟ᱾ ᱠᱚᱭᱚᱜ ᱧᱚᱜ ᱢᱮ ᱢᱟᱥᱮ᱾ ᱢᱩ ᱠᱷᱚᱱᱟᱜ ᱫᱟᱜ ᱫᱚ ᱩᱰᱩᱠ ᱠᱟᱱ ᱢᱟᱱᱮ ᱯᱩᱨᱟᱹ ᱜᱚᱴᱟᱭ ᱫᱩᱞᱟᱱᱟ᱾ ᱟᱯᱮ ᱠᱚᱫᱚ ᱪᱮᱫ ᱭᱟ? ᱯᱟᱨᱥᱚᱞ? ᱦᱳᱭ, ᱟᱞᱮ ᱫᱚ ᱯᱟᱨᱥᱚᱞ᱾ ᱚ ᱦᱚᱸ᱾ ᱢᱟᱱᱮ ᱢᱤᱥᱴᱤ ᱪᱮᱛᱟᱱ ᱨᱮ ᱦᱮᱱᱟᱜ ᱵᱟᱝ? ᱤᱭᱟᱹ᱾ ᱚ ᱦᱚᱸ᱾ ᱧᱮᱞ ᱢᱮ, ᱵᱤᱢᱚᱞ ᱫᱟ ᱢᱟ ᱞᱟᱹᱭ ᱠᱷᱟᱱ ᱫᱚ ᱟᱞᱮ ᱫᱚ, ᱟᱞᱮ ᱦᱚᱸ ᱢᱤᱥᱴᱤ ᱜᱮ ᱡᱮ᱾ ᱞᱟᱹᱭ ᱤᱧ ᱤᱢᱟᱹᱧ ᱠᱟᱱᱟᱭ᱾ ᱟᱢ ᱫᱚ ᱪᱮᱫ? ᱯᱟᱨᱥᱚᱞ ᱥᱮ? ᱦᱳᱭ, ᱤᱧ ᱫᱚ ᱯᱟᱨᱥᱚᱞ ᱜᱮ᱾ ᱪᱮᱞᱮ, ᱪᱮᱞᱮ ᱜᱮ? ᱟᱞᱮ ᱥᱩᱨ ᱨᱮ ᱵᱟᱢ ᱵᱟᱥᱠᱮ ᱫᱟᱠᱟ ᱦᱚᱸ, ᱦᱮᱞᱳ ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱᱟ, ᱛᱮᱦᱮᱧ ᱫᱚ ᱱᱟᱦᱟᱜ ᱟᱞᱮ ᱫᱚ ᱡᱟᱛᱨᱟ ᱫᱚᱞᱮ ᱫᱮᱠᱷᱟᱣ ᱥᱟᱹᱛ ᱦᱩᱭ ᱠᱟᱜᱼᱟ, ᱱᱚᱣᱟ ᱫᱚ ᱯᱩᱨᱩᱞᱤᱭᱟᱹ ᱨᱮᱱᱟᱜ ᱞᱮᱫᱟᱰᱤ ᱟᱹᱛᱩ ᱨᱮ ᱱᱟᱦᱟᱜ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱡᱷᱟᱞᱚᱨ ᱠᱚ ᱨᱟᱲᱟ ᱪᱟᱵᱟ ᱦᱩᱭ ᱠᱟᱱᱟ, ᱵᱟᱫ ᱵᱟᱹᱠᱤ ᱱᱟᱦᱟᱜ ᱱᱤᱛᱚᱜ ᱞᱟᱭᱤᱴ ᱠᱚ ᱨᱟᱲᱟ ᱦᱩᱭᱩᱜ ᱠᱟᱱᱟ, ᱯᱮᱱᱰᱮᱞ ᱠᱚ ᱡᱚᱛᱚ ᱥᱟᱢᱴᱟᱣ ᱦᱩᱭᱩᱜ ᱠᱟᱱᱟ᱾ ᱟᱨ ᱛᱮᱦᱮᱧ ᱫᱚ ᱱᱟᱦᱟᱜ ᱱᱚᱰᱮ ᱠᱷᱚᱱ ᱱᱚᱣᱟ ᱥᱟᱢᱴᱟᱣ ᱵᱟᱲᱟ ᱠᱟᱛᱮ ᱵᱚᱱ ᱪᱟᱞᱟᱜᱼᱟ ᱪᱷᱟᱸᱫᱟᱯᱚᱨᱟ ᱵᱤᱱᱯᱩᱨ ᱱᱟᱦᱟᱜ, ᱚᱸᱰᱮ ᱱᱟᱦᱟᱜ ᱛᱮᱦᱮᱧ ᱯᱨᱳᱜᱨᱟᱢ ᱢᱮᱱᱟᱜ ᱛᱟᱵᱚᱱᱟ, ᱚᱸᱰᱮ ᱵᱚᱱ ᱪᱟᱞᱟᱜ ᱠᱟᱱᱟ ᱱᱟᱦᱟᱜ ᱱᱚᱣᱟ ᱥᱟᱡᱟᱣ ᱥᱟᱯᱲᱟᱣ ᱵᱟᱲᱟ ᱠᱟᱛᱮ ᱱᱟᱦᱟᱜ᱾ ᱛᱚ ᱴᱷᱤᱠ ᱜᱮᱭᱟ, ᱟᱫᱚ ᱡᱟᱹᱥᱛᱤ ᱫᱚ ᱵᱟᱹᱧ ᱞᱟᱹᱭᱮᱫᱼᱟ, ᱵᱞᱚᱜ ᱨᱮ ᱱᱟᱦᱟᱜ ᱠᱚᱱᱴᱤᱱᱤᱭᱩ ᱛᱟᱦᱮᱱ ᱛᱟᱵᱚᱱ ᱯᱮ, ᱤᱱᱟᱹ ᱯᱚᱨᱮ ᱱᱟᱦᱟᱜ ᱟᱨᱦᱚᱸ ᱪᱮᱫ ᱠᱚᱵᱚᱱ ᱪᱤᱠᱟᱹ ᱤᱫᱤᱭᱮᱫᱼᱟ ᱱᱟᱦᱟᱜ᱾ ᱛᱚ ᱱᱚᱰᱮ ᱱᱟᱦᱟᱜ ᱡᱟᱦᱟᱸ ᱡᱟᱛᱨᱟ ᱦᱩᱭᱮᱱ ᱫᱚ ᱱᱚᱣᱟ ᱞᱮᱫᱟᱰᱤ ᱟᱹᱛᱩ ᱨᱮ, ᱱᱚᱰᱮ ᱱᱟᱦᱟᱜ ᱡᱟᱦᱟᱱᱟᱜ, ᱛᱚ ᱛᱮᱦᱮᱧ ᱧᱤᱫᱟᱹ ᱫᱚ ᱱᱟᱦᱟᱜ ᱯᱩᱨᱟᱹ ᱠᱚ ᱦᱟᱣᱩᱥᱯᱷᱩᱞ ᱞᱮᱫ ᱛᱟᱦᱮᱸᱫ᱾ ᱩᱱᱠᱩ ᱦᱚᱲ ᱠᱚ ᱠᱟᱹᱡ ᱤᱧ ᱧᱮᱞ ᱧᱚᱜ ᱦᱚᱪᱚ ᱯᱮ ᱛᱟᱵᱚᱱᱟ, ᱩᱱᱠᱩ ᱚᱠᱟ ᱞᱮᱠᱟ ᱠᱚ ᱜᱮᱫᱟᱨᱤᱝ ᱞᱮᱱᱟ, ᱧᱤᱫᱟᱹ ᱨᱮᱱᱟᱜ ᱯᱷᱩᱴᱮᱡᱽ ᱠᱟᱱᱟ ᱱᱟᱦᱟᱜ᱾ ᱛᱚ ᱚᱱᱟ ᱵᱷᱤᱰᱤᱭᱳ ᱠᱟᱹᱡ ᱤᱧ ᱥᱴᱟᱨᱴ ᱧᱚᱜ ᱠᱟᱜ ᱞᱮᱜᱮ, ᱚᱠᱟ ᱞᱮᱠᱟ ᱦᱚᱲ ᱠᱚ ᱜᱮᱫᱟᱨᱤᱝ ᱧᱚᱜ ᱞᱮᱱᱟ᱾ ᱟᱞᱮ ᱚᱲᱟᱜ ᱨᱮ ᱵᱷᱤᱛᱟᱹᱨ ᱵᱟᱦᱮᱨ ᱵᱚᱸᱜᱟ ᱵᱩᱨᱩ ᱴᱷᱮᱱ ᱟᱢ ᱫᱚ ᱪᱤᱠᱟᱹ ᱞᱮᱠᱟᱛᱤᱧ ᱵᱚᱸᱜᱟ ᱛᱟᱞᱟ ᱢᱮᱭᱟ? ᱪᱤᱠᱟᱹ ᱞᱮᱠᱟᱛᱮ ᱠᱚ ᱟᱛᱟᱝ ᱛᱟᱢᱟ ᱟᱞᱮ ᱨᱮᱱ ᱦᱟᱯᱲᱟᱢ ᱵᱚᱸᱜᱟ ᱵᱩᱨᱩ ᱠᱚ? ᱟᱨᱮ ᱟᱢᱟᱜ ᱠᱩᱴᱟᱹᱢ ᱥᱤᱢ ᱪᱚᱰᱚᱨ ᱦᱟᱺᱰᱤ ᱟᱨᱦᱚᱸ ᱪᱟᱹᱦᱤ ᱢᱮᱨᱚᱢ᱾ ᱟᱨᱮ ᱱᱚᱣᱟ ᱠᱚ ᱠᱟᱛᱷᱟᱧ ᱩᱭᱦᱟᱹᱨᱮᱫ ᱠᱷᱟᱱ ᱜᱮ, ᱟᱨᱮ ᱡᱮᱛᱮ ᱡᱟᱦᱟᱸ ᱛᱤᱨᱮ ᱨᱮ ᱤᱧ ᱫᱚ ᱥᱚᱢᱟᱭ ᱴᱩᱰᱩ ᱦᱟᱯᱲᱟᱢ ᱠᱚ ᱨᱟᱭ ᱨᱤᱛ ᱫᱚ ᱵᱟᱹᱧ ᱫᱚᱱ ᱯᱟᱨᱚᱢ ᱠᱮᱭᱟ, ᱥᱮ ᱚᱦᱚᱧ ᱛᱟᱞᱚᱢ ᱯᱟᱨᱚᱢ ᱠᱮᱭᱟ᱾ ᱮᱭ! ᱜᱟᱯᱟ ᱠᱷᱚᱱᱟᱜ ᱟᱢᱟᱜ ᱦᱤᱡᱩᱜ ᱵᱚᱱᱫ᱾ ᱱᱩᱭ ᱥᱟᱞᱟᱜ ᱧᱮᱞ ᱧᱮᱯᱮᱞ ᱨᱚᱲ ᱨᱚᱯᱚᱲ ᱦᱚᱸ ᱵᱚᱱᱫ᱾ ᱜᱟᱯᱟ ᱠᱷᱚᱱᱟᱜ ᱫᱚ ᱤᱧᱟᱹᱜ ᱦᱚᱸ ᱥᱟᱦᱮᱫ ᱵᱚᱱᱫ, ᱡᱚᱢ ᱧᱩ ᱵᱚᱱᱫ᱾ ᱪᱮᱫᱟᱜ ᱥᱮ ᱠᱩᱱᱟᱹᱢᱤ ᱫᱚ ᱤᱧᱤᱡ ᱡᱤᱣᱤ ᱠᱟᱱᱟᱭ᱾ ᱠᱩᱱᱟᱹᱢᱤ ᱵᱮᱜᱚᱨ ᱢᱤᱫ ᱵᱮᱲᱟ ᱜᱟᱱ ᱦᱚᱸ ᱵᱟᱹᱧ ᱛᱟᱦᱮᱸ ᱫᱟᱲᱮᱭᱟᱜᱼᱟ᱾ ᱮᱭ! ᱚᱸᱰᱮ ᱜᱮ ᱛᱤᱸᱜᱩᱱ ᱵᱤᱱ᱾ ᱚᱸᱰᱮ ᱜᱮ ᱛᱤᱸᱜᱩᱱ ᱵᱤᱱ ᱛᱟᱹᱵᱤᱱ ᱜᱮ᱾ ᱩᱱᱟᱹᱜ ᱠᱟᱛᱷᱟ ᱢᱮᱱ ᱦᱩᱭᱮᱱ ᱛᱟᱭᱚᱢ ᱦᱚᱸ ᱟᱢ ᱵᱟᱢ ᱵᱩᱡᱷᱟᱹᱣ ᱫᱟᱲᱮᱭᱟᱜ ᱠᱟᱱᱟ ᱪᱤᱠᱟᱹ ᱞᱮᱠᱟᱨᱮ? ᱟᱢ ᱛᱮᱦᱮᱧ ᱱᱚᱰᱮ ᱥᱟᱞᱟ ᱜᱚᱴᱟ ᱛᱮ ᱦᱩᱭᱩᱜ ᱛᱟᱢᱟ᱾ ᱵᱮᱤᱢᱟᱱ ᱠᱟᱛᱮ ᱡᱟᱹᱛᱤ ᱥᱟᱶᱛᱟ ᱛᱟᱞᱚᱢ ᱯᱟᱨᱚᱢ ᱠᱟᱛᱮ ᱱᱩᱭ ᱩᱨᱪᱷᱤᱛ ᱵᱷᱚᱝᱠᱚᱲᱤᱡ ᱮᱨᱟ ᱟᱢ ᱥᱮ ᱦᱩᱰᱤᱧ ᱦᱩᱰᱤᱧ ᱠᱷᱚᱱᱟᱜ ᱦᱟᱨᱟ ᱟᱠᱟᱱ ᱢᱮ ᱫᱩ ᱫᱟᱫᱟᱭ ᱢᱮᱥᱨᱟ ᱠᱟᱛᱮᱢ ᱛᱟᱦᱮᱱᱟ᱾ ᱫᱟᱫᱟ᱾ ᱠᱩᱱᱟᱹᱢᱤ ᱫᱚ ᱤᱧᱤᱡ, ᱤᱧ ᱥᱩᱢᱩᱝ ᱜᱮ᱾ ᱮᱸᱜᱟᱢᱮᱢ ᱪᱮᱫ ᱟᱢᱟᱜ ᱠᱟᱛᱷᱟ ᱛᱮ? ᱠᱷᱟᱹᱞᱤ ᱠᱟᱛᱷᱟ ᱥᱩᱢᱩᱝ ᱫᱚ ᱵᱟᱝᱟ᱾ ᱱᱚᱣᱟ ᱜᱮ ᱤᱧᱟᱹᱜ ᱯᱷᱩᱞ ᱮᱱᱰ ᱯᱷᱟᱭᱱᱟᱞ ᱰᱤᱥᱤᱥᱚᱱ᱾ ᱱᱚᱣᱟ ᱰᱤᱥᱤᱥᱚᱱ ᱦᱟᱛᱟᱣ ᱞᱟᱹᱜᱤᱫ ᱟᱢ ᱫᱚᱢ ᱚᱠᱚᱭ ᱠᱟᱱᱟ? ᱤᱧ ᱫᱚ ᱠᱩᱱᱟᱹᱢᱤ ᱡᱟᱶᱟᱭ ᱠᱟᱹᱱᱟᱹᱧ᱾ ᱛᱚ ᱧᱮᱞ ᱠᱮᱫ ᱛᱟᱵᱚᱱᱟᱯᱮ ᱚᱠᱟ ᱞᱮᱠᱟ ᱦᱚᱲ ᱠᱚ ᱜᱮᱫᱟᱨᱤᱝ ᱞᱮᱱᱟ ᱟᱨ ᱡᱟᱛᱨᱟ ᱚᱠᱟ ᱞᱮᱠᱟ ᱪᱟᱹᱞᱩ ᱠᱟᱱᱟ, ᱚᱱᱟ ᱢᱟᱯᱮ ᱧᱮᱞ ᱠᱮᱫ ᱜᱮᱭᱟ᱾ ᱛᱚ ᱱᱮᱜ ᱱᱤᱭᱟᱹ ᱵᱷᱤᱛᱤᱨ ᱨᱮ, ᱱᱚᱣᱟ ᱥᱟᱠᱨᱟᱛ ᱵᱷᱤᱛᱤᱨ ᱨᱮᱫᱚ ᱱᱟᱦᱟᱜ ᱯᱩᱨᱟᱹ ᱦᱚᱲ ᱦᱚᱸ ᱟᱹᱰᱤ ᱥᱚᱭ ᱥᱚᱭ ᱨᱮᱠᱚ ᱜᱮᱫᱟᱨᱤᱝᱚᱜ ᱠᱟᱱᱟ ᱡᱟᱛᱨᱟ ᱥᱤᱠᱟᱹᱨᱤᱭᱟᱹ ᱧᱮᱞ ᱞᱟᱹᱜᱤᱫ ᱛᱮ᱾ ᱛᱚ ᱱᱚᱜᱼᱚ ᱱᱚᱝᱠᱟ ᱜᱮ ᱡᱩᱫᱤ ᱡᱟᱛᱨᱟ ᱥᱤᱠᱟᱹᱨᱤᱭᱟᱹ ᱠᱚ ᱚᱠᱚᱭ ᱠᱚ ᱦᱟᱸᱜ ᱡᱩᱫᱤ ᱧᱮᱞ ᱥᱟᱱᱟᱭᱮᱫ ᱯᱮ ᱛᱟᱵᱚᱱ ᱠᱷᱟᱱ ᱫᱚ, ᱡᱟᱛᱨᱟ ᱦᱟᱸᱜ ᱱᱚᱝᱠᱟ ᱜᱮ ᱫᱮᱠᱷᱟᱣ ᱦᱩᱭᱩᱜ ᱠᱟᱱᱟ᱾ ᱚᱠᱚᱭ ᱚᱠᱟ ᱚᱠᱟ ᱮᱞᱟᱠᱟ ᱠᱚᱨᱮ ᱫᱮᱠᱷᱟᱣ ᱦᱩᱭᱩᱜ ᱠᱟᱱᱟ, ᱠᱷᱚᱵᱚᱨ ᱠᱟᱹᱡ ᱦᱟᱛᱟᱣ ᱛᱟᱵᱚᱱ ᱯᱮ ᱱᱚᱣᱟ ᱥᱟᱹᱜᱩᱱ ᱞᱚᱴᱟ ᱫᱟᱜ ᱯᱨᱚᱰᱟᱠᱥᱚᱱ ᱟᱨ ᱵᱟ ᱨᱟᱢᱪᱚᱸᱫᱽᱨᱚ ᱢᱩᱨᱢᱩ ᱚᱯᱷᱤᱥᱤᱭᱟᱞ ᱨᱮ ᱦᱟᱸᱜ ᱠᱟᱹᱡ ᱠᱷᱚᱵᱚᱨ ᱦᱟᱛᱟᱣ ᱛᱟᱵᱚᱱ ᱯᱮ᱾ ᱚᱸᱰᱮᱱᱟᱜ ᱟᱯᱰᱮᱴ ᱯᱮ ᱧᱟᱢ ᱛᱟᱵᱚᱱᱟ, ᱡᱟᱛᱨᱟ ᱥᱤᱠᱟᱹᱨᱤᱭᱟᱹ ᱫᱚ ᱦᱟᱸᱜ ᱚᱠᱟᱨᱮ ᱠᱚᱨᱮ ᱫᱮᱠᱷᱟᱣᱮᱫ ᱛᱟᱵᱚᱱᱟᱭ᱾ ᱛᱚᱵᱮ ᱴᱷᱤᱠ ᱜᱮᱭᱟ, ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨᱦᱚᱸ ᱱᱤᱭᱟᱹ ᱯᱚᱨᱮ ᱦᱟᱸᱜ ᱟᱨᱦᱚᱸ ᱪᱮᱫ ᱵᱚᱱ ᱪᱤᱠᱟᱹᱭᱮᱫᱼᱟ ᱦᱟᱸᱜ᱾ ᱛᱚ ᱱᱤᱛᱚᱜ ᱫᱚ ᱱᱟᱦᱟᱜ ᱵᱚᱨᱛᱚᱢᱟᱱ ᱥᱟᱢᱟᱱ ᱠᱚᱫᱚ ᱜᱟᱹᱰᱤ ᱨᱮ ᱡᱷᱚᱛᱚ ᱱᱟᱦᱟᱜ, ᱢᱟᱱᱮ ᱥᱟᱣᱩᱱᱰ ᱞᱟᱭᱤᱴ ᱠᱚᱫᱚ ᱡᱷᱚᱛᱚ ᱱᱟᱦᱟᱜ ᱜᱟᱹᱰᱤ ᱨᱮ ᱞᱳᱰ ᱪᱟᱵᱟ ᱩᱛᱟᱹᱨ ᱟᱠᱟᱱ ᱛᱮ ᱱᱟᱦᱟᱜ ᱚᱱᱮ ᱜᱟᱹᱰᱤ ᱫᱚ ᱱᱟᱦᱟᱜ ᱚᱰᱚᱠ, ᱟᱨ ᱢᱤᱫᱴᱤᱡ ᱫᱚ ᱦᱟᱱᱮ ᱦᱟᱱᱛᱮ ᱨᱮ ᱢᱮᱱᱟᱜᱼᱟ, ᱟᱨ ᱵᱚᱥ ᱜᱟᱹᱰᱤ ᱫᱚ ᱱᱟᱦᱟᱜ ᱱᱚᱜᱼᱚᱭ ᱛᱚᱨᱟ ᱢᱮᱱᱟᱜᱼᱟ᱾ ᱟᱫᱚ ᱱᱤᱛᱚᱜ ᱫᱚ ᱱᱟᱦᱟᱜ ᱱᱚᱣᱟ ᱡᱟᱭᱜᱟ ᱵᱟᱹᱜᱤ ᱠᱟᱛᱮ ᱱᱟᱦᱟᱜ ᱵᱚᱱ ᱪᱟᱞᱟᱜᱼᱟ ᱱᱟᱦᱟᱜ᱾ ᱛᱮᱦᱮᱧ ᱢᱟᱧ ᱞᱟᱹᱭ ᱠᱟᱜ ᱯᱮ ᱮᱱᱟᱝ ᱨᱮᱜᱮ ᱱᱟᱦᱟᱜ ᱪᱟᱸᱫᱟᱯᱟᱨᱟ ᱵᱤᱱᱯᱩᱨ ᱱᱟᱦᱟᱜ ᱚᱸᱰᱮ ᱪᱟᱞᱟᱣ ᱦᱩᱭᱩᱜᱼᱟ, ᱚᱸᱰᱮ ᱱᱟᱦᱟᱜ ᱵᱚᱱ ᱯᱨᱳᱜᱨᱟᱢᱟ ᱛᱮᱦᱮᱧ ᱫᱚ᱾ ᱜᱟᱹᱰᱤ ᱱᱚᱣᱟ ᱠᱷᱟᱹᱛᱤᱨ ᱛᱤᱸᱜᱩ ᱠᱟᱱᱟ, ᱟᱨ ᱛᱤᱱᱟᱹᱜ ᱜᱟᱱ ᱥᱴᱟᱯ ᱠᱚᱪᱚ ᱦᱟᱸᱜ ᱚᱠᱟ ᱥᱮᱱ ᱠᱚᱪᱚ ᱠᱚ ᱪᱟᱞᱟᱣ ᱵᱟᱲᱟ ᱧᱚᱜ ᱟᱠᱟᱱᱟ ᱪᱮᱫ ᱪᱚᱝ, ᱯᱷᱳᱱ ᱵᱟᱲᱟ ᱟᱠᱚ ᱠᱟᱱᱟᱞᱮ, ᱜᱟᱹᱰᱤ ᱠᱚ ᱦᱚᱨᱱ ᱠᱚ ᱵᱟᱡᱟᱣ ᱦᱩᱭᱩᱜ ᱠᱟᱱᱟ, ᱩᱱᱠᱩ ᱪᱮᱫ ᱪᱚᱝ ᱵᱟᱠᱚ ᱟᱸᱡᱚᱢ ᱧᱟᱢᱮᱜᱼᱟ, ᱚᱱᱟ ᱠᱷᱟᱹᱛᱤᱨ ᱦᱟᱸᱜ ᱜᱟᱹᱰᱤ ᱫᱚ ᱡᱟᱥᱴ ᱛᱤᱸᱜᱩ ᱟᱠᱟᱱᱟ᱾ ᱛᱚ ᱩᱱᱠᱩ ᱠᱚ ᱦᱮᱡ ᱞᱮᱱᱠᱷᱟᱱ ᱜᱮ ᱜᱟᱹᱰᱤ ᱨᱮ ᱫᱮᱡ ᱠᱟᱛᱮ ᱦᱟᱸᱜ ᱱᱚᱰᱮ ᱠᱷᱚᱱ ᱫᱚ ᱯᱩᱨᱟᱹ ᱪᱟᱞᱟᱣ ᱩᱛᱟᱹᱨ ᱦᱩᱭᱩᱜᱼᱟ ᱱᱟᱦᱟᱜ᱾ ᱪᱮᱫ ᱯᱮ ᱪᱤᱠᱟᱹᱭᱮᱜᱼᱟ? ᱱᱚᱣᱟ ᱫᱩᱲᱩᱵ ᱠᱟᱛᱮ ᱪᱮᱫ ᱵᱤᱱ ᱪᱤᱠᱟᱹᱭᱮᱜᱼᱟ? ᱦᱮᱸ, ᱱᱚᱝᱠᱟ ᱜᱮ᱾ ᱪᱮᱛᱟ ᱠᱚ ᱞᱟᱹᱭᱟ, ᱱᱚᱣᱟ ᱢᱟᱵᱤᱱ ᱰᱷᱟᱝᱠᱚᱲᱮᱜᱼᱟ ᱥᱮ ᱪᱮᱫ? ᱰᱷᱟᱝᱠᱚᱲ ᱟᱸᱡᱚᱢ ᱛᱮ ᱯᱩᱨᱟᱹ ᱦᱟᱹᱱᱤ ᱫᱚᱭ ᱞᱟᱸᱫᱟ ᱩᱛᱟᱹᱨ ᱠᱮᱫ, ᱢᱟᱱᱮ ᱯᱩᱨᱟᱹ ᱪᱷᱩᱨ ᱩᱛᱟᱹᱨ ᱮᱱᱟ᱾ ᱠᱚᱭᱚᱜ ᱧᱚᱜ ᱢᱮ ᱢᱟᱥᱮ᱾ ᱢᱩ ᱠᱷᱚᱱᱟᱜ ᱫᱟᱜ ᱫᱚ ᱩᱰᱩᱠ ᱠᱟᱱ ᱢᱟᱱᱮ ᱯᱩᱨᱟᱹ ᱜᱚᱴᱟᱭ ᱫᱩᱞᱟᱱᱟ᱾ ᱢᱩ ᱥᱮᱱᱛᱮ, ᱢᱚᱪᱟ ᱥᱮᱱᱛᱮ᱾ ᱱᱚᱜᱼᱚ ᱱᱚᱝᱠᱟ ᱴᱤᱯᱷᱤᱱ ᱠᱚᱨᱮ ᱞᱮ ᱥᱟᱢᱵᱟᱣ ᱠᱟᱜᱼᱟ᱾ ᱱᱟᱭ ᱢᱟᱨᱟᱭᱚ᱾ ᱚᱠᱟ ᱞᱮᱠᱟᱢ ᱵᱩᱡᱷᱟᱹᱣ ᱠᱮᱜᱼᱟ? ᱚᱠᱟ ᱞᱮᱠᱟ ᱨᱤᱧ ᱵᱩᱡᱷᱟᱹᱣᱟ? ᱱᱟᱯᱟᱭ ᱜᱮ᱾ ᱠᱟᱢ ᱫᱤᱡ ᱩᱛᱟᱹᱨᱮᱱ ᱫᱚ ᱯᱩᱨᱟᱹ᱾ ᱦᱚᱸ, ᱥᱟᱢᱵᱟᱣ ᱞᱮᱵᱤᱱ᱾ ᱛᱚ ᱱᱟᱦᱟᱜ ᱱᱚᱜᱼᱚᱭ ᱫᱟᱜ ᱵᱚᱱ ᱥᱟᱢᱵᱟᱣᱮᱜᱼᱟ ᱱᱟᱦᱟᱜ, ᱜᱟᱹᱰᱤ ᱨᱮ ᱱᱟᱦᱟᱜ ᱫᱟᱜ ᱵᱟᱝ ᱧᱟᱢᱚᱜᱼᱟ, ᱚᱱᱟ ᱠᱷᱟᱹᱛᱤᱨ ᱱᱟᱦᱟᱜ ᱱᱚᱣᱟ ᱫᱟᱜ ᱵᱚᱱ ᱥᱟᱢᱵᱟᱣ ᱠᱟᱜ ᱠᱟᱱᱟ᱾ ᱛᱮᱛᱟᱝᱟ ᱱᱟᱦᱟᱜ, ᱩᱱ ᱥᱚᱢᱚᱭ ᱚᱠᱟᱨᱮᱢ, ᱚᱠᱚᱭᱮᱢ ᱠᱚᱭᱮᱭᱟ ᱱᱟᱦᱟᱜ, ᱚᱱᱟ ᱠᱷᱟᱹᱛᱤᱨ ᱱᱟᱦᱟᱜ ᱯᱩᱨᱟᱹ ᱵᱚᱱ ᱞᱳᱰ ᱠᱟᱜ ᱠᱟᱱᱟ ᱱᱟᱦᱟᱜ᱾ ᱱᱚᱜᱼᱚᱭ ᱴᱤᱯᱷᱤᱱ ᱠᱚᱨᱮ ᱟᱨᱦᱚᱸ, ᱫᱟᱫᱟ, ᱫᱮᱠᱷᱟᱣ ᱠᱚᱢᱮ, ᱱᱚᱜᱼᱚᱭ ᱴᱤᱯᱷᱤᱱ ᱠᱚᱨᱮ ᱦᱚᱸ᱾ ᱫᱟᱠᱟ ᱫᱚ ᱟᱞᱚᱯᱮ ᱵᱷᱟᱹᱵᱤᱭᱟ, ᱚᱱᱟ ᱫᱚ ᱫᱟᱜ᱾ ᱦᱳᱭ, ᱱᱚᱜᱼᱚ ᱱᱚᱣᱟ ᱫᱚ ᱯᱩᱨᱟᱹ ᱫᱟᱜ ᱜᱮ ᱱᱟᱦᱟᱜ, ᱫᱟᱠᱟ ᱫᱚ ᱵᱟᱝᱟ, ᱫᱟᱠᱟ ᱵᱚᱫᱚᱞ ᱛᱮ ᱫᱟᱜ ᱞᱮ ᱥᱟᱢᱵᱟᱣ ᱠᱟᱜᱼᱟ᱾ ᱟᱹᱰᱤ ᱥᱟᱺᱜᱤᱧ ᱪᱟᱞᱟᱣ ᱦᱩᱭᱩᱜᱼᱟ ᱛᱚ, ᱚᱱᱟ ᱠᱷᱟᱹᱛᱤᱨ ᱱᱟᱦᱟᱜ ᱵᱚᱱ ᱯᱩᱨᱟᱹ ᱨᱮᱰᱤ ᱠᱟᱛᱮ ᱱᱟᱦᱟᱜ ᱵᱚᱱ ᱪᱟᱞᱟᱜ ᱠᱟᱱᱟ ᱱᱟᱦᱟᱜ᱾ ᱦᱩᱭᱱᱟ, ᱦᱩᱭᱱᱟ᱾ ᱪᱚᱞᱚ ᱵᱚᱱ᱾ ᱱᱤᱛᱚᱜ ᱫᱚ ᱵᱚᱨᱛᱚᱢᱟᱱ ᱱᱟᱦᱟᱜ ᱢᱤᱫᱴᱟᱝ ᱦᱳᱴᱮᱞ ᱞᱮᱠᱟᱱᱟᱜ ᱠᱟᱱᱟ ᱱᱟᱦᱟᱜ, ᱢᱟᱱᱮ ᱫᱚᱠᱟᱱ ᱠᱟᱱᱟ ᱱᱟᱦᱟᱜ, ᱞᱟᱹᱰᱩ ᱠᱚᱠᱚ ᱟᱹᱠᱷᱨᱤᱧ ᱵᱟᱲᱟᱭᱟ᱾ ᱚᱸᱰᱮ ᱱᱟᱦᱟᱜ ᱴᱤᱯᱷᱤᱱ ᱧᱚᱜᱮᱜᱼᱟ ᱱᱟᱦᱟᱜ, ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱᱟ, ᱫᱚᱠᱟᱱ ᱨᱮ ᱦᱟᱸᱜ ᱞᱟᱹᱰᱩ ᱠᱚ ᱠᱟᱱᱟ ᱚᱱᱟ ᱱᱟᱦᱟᱜ᱾ ᱟᱫᱚ ᱴᱤᱯᱷᱤᱱ ᱱᱟᱦᱟᱜ ᱞᱮ ᱡᱚᱢ ᱧᱚᱜᱮᱜᱼᱟ᱾ ᱛᱤᱱᱟᱹᱝ ᱱᱟᱦᱟᱜ ᱡᱚᱛᱚ ᱛᱤᱱ ᱠᱚ ᱟᱬᱜᱚ ᱠᱟᱱᱟ, ᱥᱴᱟᱯ ᱠᱚ ᱱᱩᱠᱩ ᱠᱚ ᱪᱮᱭᱟᱨ ᱠᱚᱨᱮ ᱠᱚ ᱫᱩᱲᱩᱵ ᱟᱠᱟᱱᱟ, ᱯᱮ ᱧᱮᱞ ᱫᱟᱲᱮᱭᱟᱠᱚ ᱠᱟᱱᱟ᱾ ᱟᱹᱜᱩᱣᱟᱞᱮᱭᱟ ᱠᱚ ᱱᱟᱦᱟᱜ, ᱟᱫᱚᱞᱮ ᱡᱚᱢ ᱧᱚᱜᱟ ᱱᱟᱦᱟᱜ, ᱡᱮᱦᱮᱛᱩ ᱨᱮᱸᱜᱮᱡ ᱠᱟᱱᱟ ᱥᱮ᱾ ᱱᱩᱭ ᱯᱮ ᱧᱮᱞ ᱫᱟᱲᱮᱭᱟᱭ ᱠᱟᱱ ᱛᱟᱵᱚᱱᱟ, ᱱᱩᱭ ᱫᱚ ᱵᱷᱤᱢᱩ ᱥᱤᱝᱜᱟᱨ ᱠᱟᱱ ᱛᱟᱵᱚᱱᱟᱭ᱾ ᱯᱩᱨᱟᱹ ᱟᱹᱰᱤ ᱦᱤᱨᱳ ᱞᱮᱠᱟ ᱪᱚᱥᱢᱟ ᱱᱟᱦᱟᱜ ᱮ ᱦᱚᱨᱚᱜ ᱟᱠᱟᱫ ᱛᱟᱵᱚᱱᱟ᱾ ᱯᱩᱨᱟᱹ ᱫᱤᱱ ᱥᱟᱨᱟ ᱱᱩᱭ ᱫᱚ ᱯᱷᱤᱴᱤᱝ ᱨᱮᱜᱮ ᱛᱟᱦᱮᱱᱟᱭ᱾ ᱛᱚ, ᱟᱨ ᱛᱤᱱᱟᱹᱜ ᱜᱟᱱ ᱪᱚ ᱩᱱᱠᱩ ᱠᱚ ᱛᱤᱸᱜᱩ ᱠᱟᱱᱟ ᱱᱟᱦᱟᱜ, ᱵᱟᱠᱚ ᱧᱟᱢ ᱟᱠᱟᱫ ᱱᱟᱦᱟᱜ ᱥᱤᱴ ᱱᱟᱦᱟᱜ, ᱚᱱᱟ ᱛᱮᱠᱚ ᱛᱤᱸᱜᱩ ᱟᱠᱟᱱᱟ ᱱᱟᱦᱟᱜ᱾ ᱟᱨ ᱱᱩᱠᱩ ᱠᱚ ᱛᱤᱱᱟᱹᱜ ᱪᱚᱠᱚ ᱧᱟᱢ ᱟᱠᱟᱫ ᱱᱟᱦᱟᱜ ᱥᱤᱴ ᱱᱟᱦᱟᱜ, ᱩᱱᱠᱩ ᱫᱚ ᱦᱟᱸᱜ ᱠᱚ᱾ ᱫᱤᱫᱤ, ᱚᱠᱟ ᱞᱮᱠᱟ? ᱟᱹᱣᱨᱤ ᱠᱚ ᱮᱢᱟ ᱞᱮᱭᱟ, ᱟᱹᱰᱤ ᱨᱮᱸᱜᱮᱡ ᱟᱞᱮ᱾ ᱚ ᱦᱚᱸ᱾ ᱚ, ᱟᱹᱜᱩ ᱞᱮᱠᱷᱟᱱ ᱦᱟᱸᱜ ᱵᱚᱱ ᱡᱚᱢᱟ ᱦᱟᱸᱜ, ᱵᱟᱥᱮ? ᱦᱳᱭ, ᱦᱳᱭ, ᱦᱳᱭ᱾ ᱥᱤᱴ ᱠᱚ ᱠᱚ ᱫᱩᱲᱩᱵ ᱜᱤᱰᱤ ᱟᱠᱟᱫ ᱞᱮᱭᱟ᱾ ᱚ ᱦᱚᱸ᱾ ᱱᱟᱦᱟᱜ ᱠᱚ ᱟᱹᱜᱩᱣᱟᱜ ᱵᱚᱱᱟ ᱴᱤᱯᱷᱤᱱ, ᱱᱚᱜᱼᱚ ᱱᱚᱣᱟ ᱵᱚᱱ ᱴᱤᱯᱷᱤᱱ ᱧᱚᱜᱟ ᱱᱟᱦᱟᱜ ᱛᱮᱦᱮᱧ ᱫᱚ᱾ ᱟᱵᱚ ᱜᱮ᱾ ᱟᱨ ᱱᱚᱣᱟ ᱫᱚ ᱟᱹᱞᱤᱧ ᱱᱟᱦᱟᱜ ᱠᱚ ᱟᱹᱜᱩᱣᱟᱫ ᱞᱤᱧᱟ, ᱟᱨᱦᱚᱸ ᱡᱮ ᱡᱟᱨ ᱫᱚ ᱦᱚᱲ ᱫᱚ ᱱᱟᱦᱟᱜ ᱡᱩᱫᱟᱹ ᱡᱩᱫᱟᱹ ᱦᱟᱸᱜ ᱱᱟᱦᱟᱜ᱾ ᱤᱭᱟᱹ, ᱯᱚᱞᱤᱛᱷᱤᱱ ᱤᱭᱟᱹ ᱠᱟᱜ ᱢᱮ, ᱵᱟᱨᱭᱟᱧ ᱡᱚᱢᱟ, ᱵᱟᱨᱭᱟ ᱫᱚᱧ ᱪᱩᱵᱤᱜ ᱠᱟᱱᱟ ᱵᱤᱱ? ᱤᱧ ᱟᱠᱚ ᱠᱟᱱᱟ ᱱᱟᱦᱟᱜ ᱱᱚᱣᱟ᱾ ᱦᱚᱸ, ᱦᱚᱸ, ᱠᱚᱭᱟᱹᱧ, ᱠᱚᱭᱟᱹᱧ᱾ ᱯᱟᱨᱥᱚᱞ ᱦᱟᱸᱜ ᱯᱮᱠᱤᱝ ᱟᱠᱚ ᱠᱟᱱᱟ ᱦᱟᱸᱜ᱾ ᱱᱩᱠᱩ ᱫᱚ ᱵᱟᱠᱚ ᱡᱚᱢᱟ, ᱚᱱᱟ ᱫᱚᱠᱚ ᱤᱫᱤᱭᱟ᱾ ᱫᱩᱲᱩᱵ ᱟᱠᱟᱱᱟᱢ ᱢᱟ᱾ ᱯᱩᱨᱤ ᱜᱷᱩᱜᱽᱱᱤ ᱠᱚ ᱦᱟᱸᱜ ᱠᱚ ᱟᱫᱷᱟᱱ ᱫᱚᱠᱚ ᱮᱢᱟᱫ ᱠᱚᱣᱟ ᱱᱟᱦᱟᱜ ᱱᱚᱜᱼᱚᱭ ᱛᱟᱨᱟ᱾ ᱢᱤᱫᱴᱟᱝ ᱞᱟᱝ ᱯᱟᱨᱥᱮᱞᱟ ᱟᱨ ᱢᱤᱫᱴᱟᱝ ᱞᱟᱝ ᱤᱫᱤ ᱡᱚᱢᱟ, ᱦᱮᱸ? ᱪᱮᱞᱮ ᱪᱚᱱᱫᱨᱚ, ᱟᱢ ᱫᱚ ᱱᱚᱜᱼᱚ ᱱᱟ ᱱᱟᱦᱟᱜ ᱯᱩᱨᱤᱢ ᱡᱚᱢᱮᱜᱼᱟ ᱱᱟᱦᱟᱜ ᱵᱟ? ᱚ, ᱪᱚᱱᱫᱨᱚ ᱫᱚ ᱱᱟᱦᱟᱜ ᱯᱩᱨᱤ ᱱᱟᱦᱟᱜ ᱮ ᱡᱚᱢᱮᱜᱼᱟ ᱦᱟᱸᱜ᱾ ᱦᱳᱭ, ᱱᱚᱜᱼᱚᱭ ᱛᱟᱨᱟ᱾ ᱱᱚᱜᱼᱚᱭ ᱪᱚᱱᱫᱨᱚ ᱢᱮᱛᱟᱭ ᱠᱟᱱᱟ ᱥᱮ? ᱦᱮᱸ, ᱦᱮᱸ᱾ ᱮ, ᱟᱯᱮ ᱠᱚᱫᱚ ᱪᱮᱫ ᱭᱟ? ᱯᱟᱨᱥᱚᱞ? ᱦᱳᱭ, ᱟᱞᱮ ᱫᱚ ᱯᱟᱨᱥᱚᱞ᱾ ᱚ ᱦᱚᱸ᱾ ᱢᱟᱱᱮ ᱢᱤᱥᱴᱤ ᱪᱮᱛᱟᱱ ᱨᱮ ᱦᱮᱱᱟᱜ ᱵᱟᱝ? ᱤᱭᱟᱹ᱾ ᱚ ᱦᱚᱸ᱾ ᱧᱮᱞ ᱢᱮ, ᱵᱷᱤᱢᱚ ᱫᱟ ᱢᱟ ᱞᱟᱹᱭ ᱠᱷᱟᱱ ᱫᱚ ᱟᱞᱮ ᱫᱚ, ᱟᱞᱮ ᱦᱚᱸ ᱢᱤᱥᱴᱤ ᱜᱮ᱾ ᱞᱟᱹᱭ ᱤᱧ ᱮᱢᱟᱹᱧ ᱠᱟᱱᱟᱭ᱾ ᱟᱢ ᱫᱚ ᱪᱮᱫ? ᱯᱟᱨᱥᱚᱞ ᱥᱮ? ᱦᱳᱭ, ᱤᱧ ᱫᱚ ᱯᱟᱨᱥᱚᱞ ᱜᱮ᱾ ᱪᱮᱞᱮ, ᱯᱟᱨᱥᱚᱞ ᱪᱮᱞᱮ ᱜᱮ? ᱱᱟ? ᱟᱞᱮ ᱥᱩᱨ ᱨᱮ ᱵᱟᱢ ᱵᱟᱥᱠᱮ ᱫᱟᱠᱟ ᱤᱧ ᱵᱩᱡᱷᱟᱹᱣᱮᱫᱼᱟ᱾ কি বলেন ওটা, পুরি দা? ᱯᱩᱨᱤ, ᱦᱮᱸ, ᱯᱩᱨᱤ᱾ ᱚᱱᱟ ᱢᱤᱥᱴᱤ ᱠᱟᱹᱡ ᱵᱚᱱ ᱡᱚᱢ ᱧᱚᱜ ᱞᱮᱜᱮ ᱥᱮ ᱚᱠᱟ ᱞᱮᱠᱟ ᱵᱩᱡᱷᱟᱹᱜᱼᱟ? 35 ᱴᱟᱠᱟ হলো। ମଉସା, ଖାଇଯାଅ। ᱵᱟᱹᱧ, ᱚᱱᱟ ᱪᱟᱢᱚᱪ ᱛᱮ ᱦᱟᱸᱜ ᱵᱟᱹᱧ ᱤᱫᱤ ᱫᱟᱲᱮᱭᱟᱜᱼᱟ, ᱚᱱᱟ ᱠᱷᱟᱹᱛᱤᱨ ᱰᱟᱭᱨᱮᱠᱴ ᱥᱟᱵ ᱠᱟᱛᱮ ᱜᱤᱧ ᱡᱚᱢ ᱧᱚᱜ ᱠᱮᱜᱼᱟ ᱦᱟᱸᱜ᱾ ᱚᱱᱮ ᱡᱷᱟᱹᱞ ᱢᱤᱥᱴᱤ ᱫᱚ ᱡᱚᱢ ᱪᱮᱫ ᱞᱮᱠᱟ ᱵᱩᱡᱷᱟᱹᱜ ᱠᱟᱱᱟ? ᱟᱹᱰᱤ ᱡᱳᱨ ᱥᱤᱵᱤᱞ ᱠᱟᱱᱟ ᱱᱚᱣᱟ ᱢᱤᱥᱴᱤ ᱫᱚ᱾ ᱯᱩᱨᱤ ᱪᱮ ᱯᱟᱢᱯᱲᱚ ᱠᱟᱱᱟ? ᱩᱛᱩ ᱵᱮᱥ ᱵᱩᱡᱷᱟᱹᱜ ᱠᱟᱱᱟ᱾ ᱪᱮᱞᱮ ᱨᱚᱠᱤ ᱵᱷᱟᱭ? ᱦᱮᱸ᱾ ᱚᱠᱟ ᱞᱮᱠᱟ ᱱᱚᱣᱟ ᱴᱤᱯᱷᱤᱱ ᱵᱷᱟᱹᱜᱤ ᱵᱩᱡᱷᱟᱹᱜ ᱠᱟᱱᱟ ᱛᱚ? ᱦᱮᱲᱮᱢ ᱠᱷᱟᱨᱟᱯ ᱵᱩᱡᱷᱟᱹᱜ ᱠᱟᱱᱟ᱾ ᱚ, ᱢᱟᱱᱮ ᱯᱩᱨᱟᱹ ᱱᱟᱦᱟᱜ ᱱᱤᱛ ᱜᱮ ᱱᱟᱦᱟᱜ ᱞᱚᱞᱚ ᱞᱚᱞᱚ ᱱᱟᱦᱟᱜ ᱵᱟᱝ? ᱚ᱾ ᱥᱟᱵ ᱦᱚᱸ ᱵᱟᱭ ᱜᱟᱱᱚᱜ ᱠᱟᱱᱟ᱾ ᱚ ᱦᱚᱸ᱾ ᱢᱟᱱᱮ ᱨᱮᱸᱜᱮᱡ ᱚᱠᱛᱚ ᱨᱮ ᱡᱚᱢ ᱨᱮᱱᱟᱜ ᱟᱹᱰᱤ ᱵᱷᱟᱹᱜᱤ ᱵᱩᱡᱷᱟᱹᱜ ᱠᱟᱱᱟ ᱵᱟᱝ ᱥᱮ? ᱦᱳᱭ᱾ ᱱᱤᱛᱚᱜ ᱫᱚ ᱱᱟᱦᱟᱜ ᱵᱚᱥ ᱨᱮ ᱫᱩᱲᱩᱵ ᱦᱩᱭ ᱠᱟᱱᱟ᱾ ᱵᱚᱥ ᱫᱚ ᱟᱹᱰᱤ ᱠᱚᱰᱨᱟᱭ ᱫᱟᱹᱲ ᱠᱟᱜᱼᱟ ᱱᱟᱦᱟᱜ, ᱟᱹᱰᱤ ᱡᱳᱨᱥᱳᱨ᱾ ᱟᱨ ᱛᱤᱱᱟᱹᱝ ᱜᱟᱱ ᱠᱚᱪᱚ ᱱᱟᱦᱟᱜ ᱱᱩᱠᱩ ᱠᱚ ᱡᱟᱹᱯᱤᱫ ᱟᱠᱟᱜᱼᱟ᱾ ᱪᱚᱱᱫᱨᱚ ᱢᱟᱯᱮ ᱧᱮᱞ ᱫᱟᱲᱮᱭᱟᱭ ᱠᱟᱱᱟ, ᱯᱩᱨᱟᱹᱭ ᱡᱟᱹᱯᱤᱫ ᱟᱠᱟᱜᱼᱟ᱾ ᱟᱨ ᱥᱟᱞᱠᱩ ᱦᱚᱸ ᱱᱟᱦᱟᱜ ᱱᱤᱛᱚᱜ ᱡᱟᱹᱯᱤᱫ ᱞᱟᱹᱜᱤᱫ ᱱᱟᱦᱟᱜ ᱮ, ᱢᱟᱱᱮ ᱢᱚᱱᱮ ᱫᱟᱹᱲᱮᱜᱼᱟᱭ ᱱᱟᱦᱟᱜ, ᱡᱟᱹᱯᱤᱫ ᱥᱟᱱᱟᱭᱮ ᱠᱟᱱᱟ ᱜᱮᱭᱟ ᱱᱟᱦᱟᱜ᱾ ᱟᱨ ᱦᱟᱹᱱᱠᱩ ᱛᱤᱱᱟᱹᱝ ᱜᱟᱱ ᱯᱮ ᱧᱮᱞ ᱫᱟᱲᱮᱭᱟᱠᱚ, ᱩᱱᱠᱩ ᱦᱚᱸᱠᱚ ᱡᱟᱹᱯᱤᱫ ᱟᱠᱟᱫ ᱜᱮᱭᱟ ᱱᱟᱦᱟᱜ᱾ ᱛᱚ ᱛᱮᱦᱮᱧᱟᱜ ᱵᱷᱤᱰᱤᱭᱳ ᱫᱚ ᱡᱟᱹᱥᱛᱤ ᱫᱚ ᱵᱟᱵᱚᱱ ᱢᱟᱨᱟᱝᱟ, ᱱᱚᱰᱮ ᱜᱮᱵᱚᱱ ᱢᱩᱪᱟᱹᱫᱟ᱾ ᱟᱨᱦᱚᱸ ᱱᱮᱠᱥᱴ ᱵᱷᱤᱰᱤᱭᱳ ᱨᱮ ᱦᱟᱸᱜ ᱵᱚᱱ ᱧᱟᱯᱟᱢᱟ᱾ ᱢᱟ ᱛᱚᱵᱮ ᱥᱟᱱᱟᱢ ᱠᱚ ᱡᱚᱦᱟᱨ᱾